ᱟᱹᱫᱤᱵᱟᱹᱥᱤ ᱦᱚᱲ ᱪᱮᱛᱟᱱ ᱨᱮ ᱯᱤᱥᱟᱹ ᱵᱤᱨᱳᱫᱷ ᱨᱮ ᱡᱷᱟᱲᱠᱷᱚᱸᱰ ᱵᱤᱡᱮᱯᱤ ᱚᱯᱷᱤᱥ ᱠᱚ ᱜᱷᱮᱨᱟᱣ ᱠᱮᱜᱼᱟ᱾ ᱡᱷᱟᱲᱠᱷᱚᱸᱰ ᱵᱚᱱᱫ ᱨᱮᱠᱚ ᱥᱟᱢᱤᱞ ᱞᱮᱱ ᱦᱚᱲ ᱠᱚ ᱵᱤᱨᱳᱫᱷ ᱨᱮ ᱛᱷᱟᱱᱟ ᱨᱮ ᱮᱯᱷᱟᱭᱟᱨ᱾ ᱟᱥᱟᱢ ᱨᱤᱱ ᱦᱚᱛᱤᱭᱟᱨᱵᱚᱱᱫ ᱟᱹᱫᱤᱵᱟᱹᱥᱤ ᱜᱨᱩᱯ ᱡᱮᱛᱮ ᱢᱩᱠᱷᱭᱚ ᱥᱨᱳᱛ ᱨᱮᱠᱚ ᱥᱟᱢᱤᱞ ᱮᱱᱟ᱾ ᱢᱚᱫᱷᱭᱚ ᱯᱨᱚᱫᱮᱥ ᱨᱮ ᱯᱨᱚᱵᱷᱮᱥ ᱥᱩᱠᱞᱟ ᱢᱮᱱᱛᱮ ᱢᱤᱫ ᱧᱩᱛᱩᱢᱟᱱ ᱵᱤᱡᱮᱯᱤ ᱱᱮᱛᱟ, ᱡᱟᱦᱟᱸᱭ ᱫᱚ ᱟᱹᱫᱤᱵᱟᱹᱥᱤ ᱪᱮᱛᱟᱱ ᱨᱮ ᱯᱤᱥᱟᱹᱵ ᱞᱮᱜᱼᱟ, ᱡᱟᱦᱟᱸ ᱪᱤᱛᱟᱹᱨ ᱵᱚ ᱧᱮᱞ ᱧᱟᱢ ᱞᱮᱫ ᱜᱮᱭᱟ, ᱫᱚᱢᱮ ᱠᱷᱚᱱ ᱫᱚᱢᱮ ᱥᱳᱥᱟᱞ ᱢᱤᱰᱤᱭᱟ ᱨᱮ ᱵᱷᱟᱭᱨᱟᱞ ᱞᱮᱱᱟ᱾ ᱢᱮᱱᱫᱚ ᱩᱱᱤ ᱥᱚᱸᱜᱮ ᱥᱚᱸᱜᱮ ᱠᱚ ᱟᱨᱮᱥᱴ ᱠᱮᱫᱮᱭᱟ ᱟᱨ ᱡᱮᱞ ᱨᱮᱠᱚ ᱥᱟᱢᱵᱟᱣ ᱠᱮᱫᱮᱭᱟ᱾ ᱢᱮᱱᱫᱚ ᱚᱱᱟ ᱵᱤᱨᱳᱫᱷ ᱨᱮᱜᱮ ᱦᱚᱞᱟ ᱡᱟᱦᱟᱸ ᱫᱚ ᱡᱷᱟᱲᱠᱷᱚᱸᱰ ᱨᱮᱱᱟᱝ ᱵᱤᱡᱮᱯᱤ ᱚᱯᱷᱤᱥ ᱟᱭᱢᱟ ᱜᱟᱱ ᱟᱹᱫᱤᱵᱟᱹᱥᱤ ᱥᱚᱝᱜᱚᱴᱷᱚᱱ ᱨᱤᱱ ᱟᱹᱜᱩᱣᱟᱹᱱᱫᱟᱨ ᱠᱚ ᱪᱮ ᱠᱚᱨᱢᱚᱠᱚᱨᱛᱟ ᱠᱚ ᱡᱮᱛᱮ ᱥᱮᱴᱮᱨ ᱠᱟᱛᱮ ᱵᱤᱡᱮᱯᱤ ᱚᱯᱷᱤᱥ ᱠᱚ ᱜᱷᱮᱨᱟᱣ ᱞᱮᱜᱼᱟ᱾ ᱢᱮᱱᱫᱚ ᱵᱤᱡᱮᱯᱤᱭᱟᱜ ᱚᱦᱚᱝᱠᱟᱨ ᱰᱷᱮᱨ ᱟᱠᱟᱱᱟ ᱢᱮᱱᱛᱮ ᱠᱚ ᱞᱟᱹᱭᱮᱜᱼᱟ᱾ ᱚᱱᱟ ᱥᱟᱶᱛᱮ ᱭᱩᱥᱤᱥᱤ ᱡᱟᱦᱟᱸ ᱠᱚ ᱞᱟᱹᱜᱩᱭᱮᱜᱼᱟ ᱟᱨ ᱵᱟᱝᱢᱟ ᱠᱚ ᱟᱹᱜᱩᱭᱮᱜᱼᱟ, ᱚᱱᱟ ᱦᱚᱸ ᱟᱞᱚᱯᱮ ᱟᱹᱜᱩᱭᱟ ᱢᱮᱱᱛᱮ ᱠᱷᱚᱞᱮᱟᱢ ᱠᱚ ᱱᱟᱨᱟᱵᱟᱡᱤ ᱞᱮᱜᱼᱟ᱾ ᱟᱨ ᱚᱨᱡᱩᱱ ᱢᱩᱱᱰᱟ, ᱵᱟᱵᱩᱞᱟᱞ ᱢᱟᱨᱟᱱᱰᱤᱭᱟᱜ ᱵᱤᱨᱳᱫᱷ ᱨᱮ ᱟᱭᱢᱟ ᱜᱟᱱ ᱱᱟᱨᱟᱵᱟᱡᱤ ᱟᱸᱡᱚᱢ ᱞᱮᱱᱟ᱾ ᱩᱱᱠᱩ ᱜᱷᱮᱨᱟᱣ ᱦᱚᱲ ᱱᱩᱱᱟᱹᱝ ᱨᱟᱹᱜᱤ ᱠᱚ ᱛᱟᱦᱮᱸ ᱠᱟᱱᱟ ᱫᱚ, ᱵᱮᱨᱤᱠᱮᱰ ᱡᱩᱫᱤ ᱵᱟᱝ ᱠᱚ ᱞᱟᱜᱟᱣ ᱠᱮᱭᱟ, ᱢᱮᱱᱫᱚ ᱵᱤᱡᱮᱯᱤ ᱚᱯᱷᱤᱥ ᱠᱚᱠᱚ ᱫᱟᱞ ᱨᱟᱹᱯᱩᱫ ᱠᱮ ᱞᱮᱠᱟ ᱵᱩᱡᱷᱟᱹᱜ ᱠᱟᱱ ᱛᱟᱦᱮᱸ ᱫᱚ᱾ नरेंद्र मोदी आदिवासी पर तानाशाही रवैया अपना बंद करो। नरेंद्र मोदी आदिवासी पर अपना रवैया अपना बंद करो। ᱪᱟᱞᱟᱣᱮᱱ 4 ᱛᱟᱹᱨᱤᱠᱷ ᱦᱤᱞᱳᱜ ᱡᱷᱟᱲᱠᱷᱚᱸᱰ ᱠᱚ ᱵᱚᱱᱫ ᱞᱮᱜᱼᱟ ᱚᱞ ᱪᱤᱠᱤ ᱦᱩᱞ ᱵᱟᱹᱭᱥᱤ ᱯᱟᱦᱴᱟ ᱥᱮᱫ ᱠᱷᱚᱱ᱾ ᱢᱮᱱᱫᱚ ᱟᱠᱚᱣᱟᱜ ᱫᱟᱹᱵᱤ ᱛᱟᱦᱮᱸ ᱠᱟᱱᱟ ᱚᱞ ᱪᱤᱠᱤ ᱛᱮ ᱯᱚᱛᱚᱵ ᱯᱩᱛᱷᱤ ᱵᱮᱱᱟᱜ ᱢᱟ, ᱡᱟᱦᱟᱸ ᱥᱚᱨᱠᱟᱨᱤ ᱥᱛᱚᱨ ᱨᱮ ᱯᱟᱲᱦᱟᱣ ᱦᱩᱭᱩᱜ ᱠᱟᱱᱟ ᱥᱟᱱᱛᱟᱲ ᱵᱷᱟᱥᱟ ᱛᱮ᱾ ᱚᱱᱠᱟᱜᱮ ᱡᱷᱟᱲᱠᱷᱚᱸᱰ ᱨᱮᱱᱟᱝ ᱨᱟᱡᱽ ᱵᱷᱟᱥᱟ ᱡᱟᱦᱟᱸ ᱫᱚ ᱥᱟᱱᱛᱟᱲᱤ ᱵᱷᱟᱥᱟ ᱦᱩᱭᱩᱜ ᱢᱟ ᱢᱮᱱᱛᱮ ᱠᱚ ᱞᱟᱹᱭ ᱞᱮᱜᱼᱟ᱾ ᱢᱮᱱᱫᱚ ᱱᱚᱣᱟ ᱤᱫᱤ ᱠᱟᱛᱮᱫ ᱜᱮ ᱯᱩᱨᱟᱹ ᱡᱷᱟᱲᱠᱷᱚᱸᱰ ᱴᱷᱚᱯ ᱩᱛᱟᱹᱨ ᱞᱮᱱᱟ ᱪᱟᱞᱟᱣᱮᱱ 4 ᱛᱟᱹᱨᱤᱠᱷ ᱦᱤᱞᱳᱜ᱾ ᱢᱮᱱᱫᱚ ᱡᱷᱟᱲᱠᱷᱚᱸᱰ ᱢᱟ ᱴᱷᱚᱯ ᱮᱱᱟ, ᱢᱮᱱᱫᱚ ᱡᱷᱟᱲᱠᱷᱚᱸᱰ ᱴᱷᱚᱯ ᱮᱱ ᱛᱟᱭᱚᱢ ᱚᱞ ᱪᱤᱠᱤ ᱦᱩᱞ ᱵᱟᱹᱭᱥᱤ ᱨᱤᱱ ᱫᱩᱢᱠᱟ ᱨᱤᱱ ᱡᱟᱦᱟᱸᱭ ᱫᱚ ᱱᱮᱞᱥᱚᱱ ᱥᱚᱨᱮᱱ ᱢᱮᱱᱟᱜ ᱟᱠᱟᱫᱮᱭᱟ, ᱩᱱᱤᱭᱟᱜ ᱵᱤᱨᱳᱫᱷ ᱨᱮ ᱮᱯᱷᱟᱭᱟᱨ ᱦᱩᱭ ᱟᱠᱟᱱᱟ᱾ ᱥᱟᱶᱛᱮ ᱟᱨᱦᱚᱸ 250 ᱜᱟᱱ ᱦᱚᱲᱟᱜ ᱵᱤᱨᱳᱫᱷ ᱨᱮ ᱮᱯᱷᱟᱭᱟᱨ ᱦᱩᱭ ᱟᱠᱟᱱᱟ᱾ ᱫᱩᱢᱠᱟ ᱨᱮ ᱡᱟᱦᱟᱸ ᱫᱚ ᱨᱟᱢᱯᱩᱨ ᱦᱟᱴ ᱟᱨ ᱨᱟᱢᱯᱩᱨ ᱦᱟᱴ ᱨᱮᱞᱣᱮ ᱞᱟᱭᱤᱱ, ᱱᱚᱣᱟ ᱵᱚᱱᱫ ᱦᱩᱭ ᱞᱮᱱᱟ᱾ ᱟᱨ ᱱᱚᱣᱟ ᱵᱚᱱᱫ ᱨᱮᱜᱮ ᱱᱮᱞᱥᱚᱱᱟᱜ ᱟᱹᱭᱩᱨ ᱛᱮ ᱟᱭᱢᱟ ᱜᱟᱱ ᱦᱚᱲ ᱦᱮᱡ ᱠᱟᱛᱮ ᱱᱚᱣᱟ ᱵᱚᱱᱫ ᱠᱚ ᱵᱚᱱᱫ ᱞᱮᱜᱼᱟ᱾ ᱢᱮᱱᱫᱚ ᱨᱟᱡᱩ ᱠᱚᱢᱚᱞ ᱢᱮᱱᱛᱮ ᱢᱤᱫ ᱧᱩᱛᱩᱢᱟᱱ ᱦᱚᱲ, ᱡᱟᱦᱟᱸᱭ ᱫᱚ ᱥᱤᱠᱟᱨᱤᱯᱚᱲᱟ ᱛᱷᱟᱱᱟ ᱨᱮ 7 ᱡᱩᱞᱟᱭ ᱡᱟᱦᱟᱸ ᱫᱚ ᱮᱯᱷᱟᱭᱟᱨ ᱮ ᱮᱢ ᱟᱠᱟᱫᱼᱟ᱾ ᱮᱯᱷᱟᱭᱟᱨ ᱮᱢ ᱠᱟᱛᱮ ᱟᱠᱚ ᱵᱤᱨᱳᱫᱷ ᱨᱮ ᱢᱟᱢᱞᱟ ᱨᱩᱡᱩ ᱟᱠᱟᱱᱟ᱾ ᱧᱮᱞ ᱨᱮᱱᱟᱜ ᱱᱚᱣᱟ ᱜᱮ ᱵᱟᱹᱠᱤ ᱛᱟᱦᱮᱸᱭᱮᱱᱟ ᱫᱚ ᱦᱤᱡᱩᱜ ᱠᱟᱱ ᱫᱤᱱ ᱨᱮ ᱱᱮᱞᱥᱚᱱ ᱥᱚᱨᱮᱱ ᱥᱟᱶᱛᱮ ᱡᱟᱦᱟᱸᱭ 250 ᱦᱚᱲ ᱢᱮᱱᱟᱜ ᱠᱚᱣᱟ, ᱱᱩᱠᱩ ᱠᱚ ᱟᱨᱮᱥᱴ ᱠᱚᱣᱟ ᱪᱮ ᱵᱟᱝ ᱠᱚ ᱟᱨᱮᱥᱴ ᱠᱚᱣᱟ᱾ ᱟᱥᱟᱢ ᱨᱮ ᱟᱹᱫᱤᱵᱟᱹᱥᱤ ᱦᱚᱛᱤᱭᱟᱨᱵᱚᱱᱫ ᱜᱨᱩᱯ ᱱᱤᱛᱚᱜ ᱠᱚ ᱪᱟᱵᱟ ᱟᱠᱟᱱᱟ ᱟᱨ ᱵᱟᱝᱢᱟ ᱢᱩᱠᱷᱭᱚ ᱥᱨᱳᱛ ᱨᱮᱠᱚ ᱥᱟᱢᱤᱞ ᱟᱠᱟᱱᱟ᱾ ᱢᱮᱱᱫᱚ 96 ᱠᱚᱨᱮ ᱠᱷᱚᱱ ᱱᱩᱠᱩ ᱦᱚᱛᱤᱭᱟᱨᱵᱚᱱᱫ ᱜᱨᱩᱯ ᱠᱚ ᱠᱟᱹᱢᱤ ᱠᱟᱱ ᱛᱟᱦᱮᱸᱫ, ᱟᱞᱟᱜᱽ ᱟᱞᱟᱜᱽ ᱜᱨᱩᱯ ᱠᱚ ᱛᱟᱦᱮᱸ ᱠᱟᱱᱟ᱾ ᱟᱨ ᱢᱚᱬᱮ ᱜᱚᱴᱟᱝ ᱜᱨᱩᱯ ᱵᱟᱹᱠᱤ ᱠᱚ ᱛᱟᱦᱮᱸ ᱠᱟᱱᱟ, ᱩᱱᱠᱩ ᱢᱩᱠᱷᱭᱚ ᱥᱨᱳᱛ ᱨᱮ ᱵᱟᱝ ᱠᱚ ᱥᱟᱢᱤᱞ ᱞᱮᱱᱟ᱾ ᱢᱮᱱᱫᱚ ᱪᱟᱞᱟᱣᱮᱱ ᱥᱮᱨᱢᱟ ᱡᱟᱦᱟᱸ ᱫᱚ 22 ᱥᱟᱞᱮ ᱨᱮ ᱡᱮᱛᱮ ᱜᱨᱩᱯ, ᱡᱟᱦᱟᱸ ᱫᱚ ᱥᱟᱛᱴᱤ ᱟᱴᱴᱤ ᱜᱟᱱ ᱜᱨᱩᱯ ᱢᱩᱠᱷᱭᱚ ᱥᱨᱳᱛ ᱨᱮᱠᱚ ᱥᱟᱢᱤᱞ ᱞᱮᱱᱟ ᱟᱨ ᱟᱹᱫᱤᱵᱟᱹᱥᱤ ᱰᱮᱵᱷᱞᱚᱯᱢᱮᱱᱴ ᱠᱟᱣᱩᱱᱥᱤᱞ ᱡᱟᱦᱟᱸ ᱢᱮᱱᱟᱜᱼᱟ, ᱚᱱᱟ ᱨᱮᱠᱚ ᱢᱮᱢᱵᱚᱨ ᱞᱮᱱᱟ ᱪᱮ ᱪᱮᱭᱟᱨᱢᱮᱱ ᱠᱚᱦᱚᱸ ᱠᱚ ᱵᱮᱱᱟᱣ ᱞᱮᱱᱟ᱾ ᱢᱮᱱᱫᱚ ᱦᱚᱞᱟ ᱡᱟᱦᱟᱸ ᱫᱚ ᱚᱱᱠᱟ ᱜᱮ ᱟᱨᱦᱚᱸ ᱠᱚᱵᱨᱟ, ᱵᱤᱨᱥᱟ, ᱱᱟᱥᱞᱟ, STF group ᱨᱤᱱ ᱟᱭᱢᱟ ᱜᱟᱱ ᱟᱹᱜᱩᱣᱟᱹᱱᱫᱟᱨ ᱠᱚ ᱦᱟᱹᱛᱤᱭᱟᱹᱨ ᱵᱟᱹᱜᱤ ᱠᱟᱛᱮᱫ ᱟᱠᱚ ᱢᱩᱠᱷᱭᱚ ᱥᱨᱳᱛ ᱨᱮ ᱥᱟᱢᱤᱞ ᱠᱟᱛᱮᱫ ᱱᱚᱣᱟ ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱠᱟᱣᱩᱱᱥᱤᱞ ᱨᱮ ᱟᱠᱚ ᱠᱚ ᱥᱟᱢᱤᱞ ᱞᱮᱱᱟ᱾ ᱦᱚᱞᱟ ᱡᱟᱦᱟᱸ ᱫᱚ ᱠᱚᱠᱨᱟᱡᱷᱚᱨ ᱨᱮᱱᱟᱜ ᱡᱚᱭᱯᱩᱨ ᱨᱮ ᱢᱤᱫ ᱠᱟᱨᱭᱚᱠᱨᱚᱢ ᱥᱟᱯᱲᱟᱣ ᱞᱮᱱᱟ, ᱡᱟᱦᱟᱸ ᱫᱚ ᱚᱞ ᱟᱹᱫᱤᱵᱟᱹᱥᱤ ᱚᱨᱜᱟᱱᱟᱭᱡᱮᱥᱚᱱ ᱯᱟᱦᱴᱟ ᱥᱮᱫ ᱠᱷᱚᱱ᱾ ᱟᱨ ᱚᱱᱟ ᱯᱨᱳᱜᱨᱟᱢ ᱜᱮ ᱡᱟᱦᱟᱸ ᱫᱚ ᱡᱚᱦᱟᱨ welcome ceremony ᱢᱮᱱᱛᱮ ᱠᱚ ᱧᱩᱛᱩᱢᱟᱜ ᱛᱟᱦᱮᱸᱫ, ᱚᱸᱰᱮ ᱜᱮ ᱟᱠᱚᱣᱟᱜ ᱦᱟᱹᱛᱤᱭᱟᱹᱨ ᱵᱟᱹᱜᱤ ᱠᱟᱛᱮᱫ ᱩᱱᱠᱩ ᱢᱩᱠᱷᱭᱚ ᱥᱨᱳᱛ ᱨᱮᱠᱚ ᱥᱟᱢᱤᱞ ᱞᱮᱱᱟ ᱟᱨ ᱪᱮᱭᱟᱨᱢᱮᱱ ᱠᱚ ᱪᱮ ᱠᱟᱣᱩᱱᱥᱤᱞᱚᱨ ᱞᱮᱠᱟ ᱠᱚ ᱢᱟᱹᱱ ᱥᱟᱨᱦᱟᱣᱟᱫ ᱠᱚ ᱛᱟᱦᱮᱸ ᱫᱚ᱾ ᱟᱹᱛᱩ ᱨᱮ 25 ᱫᱤᱱ ᱦᱩᱭᱱᱟ ᱤᱞᱮᱠᱴᱨᱤ ᱵᱟᱹᱱᱩᱜ ᱤᱫᱤ ᱠᱟᱛᱮᱫ ᱤᱞᱮᱠᱴᱨᱤ ᱚᱯᱷᱤᱥ ᱠᱚ ᱜᱷᱮᱨᱟᱣ ᱟᱠᱟᱫ᱾ ᱱᱚᱣᱟ ᱪᱤᱛᱟᱹᱨ ᱧᱮᱞ ᱧᱟᱢ ᱟᱠᱟᱱᱟ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱝ ᱪᱷᱮᱨᱟ ᱴᱟᱝᱜᱚᱨ ᱢᱟᱨᱰᱤ ᱥᱟᱦᱤ ᱟᱹᱛᱩ ᱨᱤᱱ ᱦᱚᱲ ᱠᱚ ᱴᱷᱟᱹᱠᱩᱨᱢᱩᱸᱰᱟᱹ ᱨᱮ ᱢᱮᱱᱟᱜ ᱤᱞᱮᱠᱴᱨᱤ ᱚᱯᱷᱤᱥ ᱥᱮᱱ ᱠᱟᱛᱮᱫ ᱠᱚ ᱜᱷᱮᱨᱟᱣ ᱞᱮᱭᱟ᱾ ᱢᱮᱱᱫᱚ 25 ᱫᱤᱱ ᱢᱟᱲᱟᱝ ᱨᱮ ᱦᱩᱰᱩᱨ ᱵᱤᱡᱽᱞᱤ ᱠᱟᱛᱮᱫ ᱟᱠᱚᱣᱟᱜ ᱴᱨᱟᱱᱥᱯᱷᱚᱨᱢᱟᱨ ᱠᱷᱟᱨᱟᱯ ᱞᱮᱱᱟ ᱟᱨ ᱚᱱᱟ ᱤᱫᱤ ᱠᱟᱛᱮᱫ ᱜᱮ ᱟᱹᱛᱩ ᱨᱮ ᱱᱤᱛᱚᱜ ᱧᱩᱛᱟᱹᱛ ᱨᱮ ᱠᱚ ᱛᱟᱦᱮᱱ ᱠᱟᱱᱟ᱾ ᱢᱮᱱᱫᱚ ᱱᱚᱣᱟ ᱤᱫᱤ ᱠᱟᱛᱮᱫ ᱟᱠᱚ ᱚᱵᱷᱤᱡᱳᱜᱽ ᱠᱚ ᱮᱢ ᱞᱮᱫ ᱨᱮᱦᱚᱸ ᱜᱮ ᱱᱤᱛᱚᱝ ᱵᱷᱳᱨ ᱩᱱᱠᱩ ᱠᱟᱨᱡᱟᱱᱩᱥᱴᱷᱟᱱ ᱪᱮᱫ ᱦᱚᱸ ᱵᱟᱝ ᱠᱚ ᱤᱫᱤ ᱞᱮᱭᱟ ᱪᱮ ᱵᱟᱠᱚ ᱵᱮᱱᱟᱣ ᱨᱩᱣᱟᱹᱲᱟᱫ ᱠᱚ ᱛᱟᱦᱮᱸ ᱫᱚ, ᱡᱟᱦᱟᱸ ᱤᱫᱤ ᱠᱟᱛᱮᱫ ᱢᱟᱦᱫᱮᱨ ᱦᱤᱞᱳᱜ ᱡᱟᱦᱟᱸ ᱫᱚ ᱤᱞᱮᱠᱴᱨᱤ ᱚᱯᱷᱤᱥ ᱠᱚ ᱜᱷᱮᱨᱟᱣ ᱞᱮᱭᱟ᱾ ᱵᱟᱲᱟᱭ ᱡᱚᱝ ᱠᱟᱛᱷᱟ ᱫᱚ ᱴᱟᱴᱟ ᱠᱳᱢᱯᱟᱱᱤ ᱡᱟᱦᱟᱸ ᱞᱮᱠᱟ ᱱᱚᱰᱮ ᱤᱫᱤ ᱟᱠᱟᱫ ᱤᱞᱮᱠᱴᱨᱤ ᱨᱮᱱᱟᱜ ᱠᱚᱱᱴᱨᱟᱠᱴ, ᱚᱱᱠᱟ ᱜᱮ ᱟᱹᱰᱤ ᱟᱭᱢᱟ ᱦᱚᱲ ᱠᱚ ᱦᱚᱭᱨᱟᱱ ᱦᱟᱨᱠᱮᱛᱚᱜ ᱠᱟᱱᱟ᱾ ᱱᱚᱜᱼᱚᱭ ᱛᱤᱱᱟᱹᱜ ᱫᱤᱱ ᱢᱟᱲᱟᱝ ᱨᱮᱜᱮ ᱠᱚᱨᱚᱧᱡᱤᱭᱟᱹ ᱨᱮᱦᱚᱸ ᱧᱮᱞ ᱧᱟᱢ ᱞᱮᱱᱟ ᱤᱞᱮᱠᱴᱨᱤ ᱚᱯᱷᱤᱥ ᱠᱚ ᱜᱷᱮᱨᱟᱣ ᱞᱮᱭᱟ᱾ ᱢᱮᱱᱫᱚ ᱴᱟᱴᱟ ᱠᱳᱢᱯᱟᱱᱤᱭᱟᱜ ᱢᱚᱱ ᱢᱚᱨᱡᱤ ᱱᱚᱰᱮ ᱪᱟᱹᱞᱩ᱾ ᱟᱹᱛᱩ ᱦᱚᱲᱟᱜ ᱞᱟᱹᱭ ᱫᱚ 25 ᱫᱤᱱ ᱢᱟᱲᱟᱝ ᱨᱮ ᱡᱟᱦᱟᱸ ᱞᱮᱠᱟ ᱠᱷᱟᱨᱟᱯ ᱮᱱᱟ, ᱚᱱᱟ ᱥᱚᱸᱜᱮ ᱥᱚᱸᱜᱮ ᱤᱞᱮᱠᱴᱨᱤ ᱚᱯᱷᱤᱥ ᱨᱮ ᱞᱤᱠᱷᱤᱛ ᱚᱞ ᱠᱚ ᱮᱢ ᱞᱮᱭᱟ᱾ ᱢᱮᱱᱫᱚ ᱢᱮᱛᱟᱫ ᱠᱚ ᱛᱟᱦᱮᱸᱫ ᱠᱚ ᱟᱯᱮᱭᱟᱜ ᱵᱚᱠᱮᱭᱟ ᱯᱩᱭᱥᱟᱹ ᱡᱟᱦᱟᱸ ᱛᱤᱱᱟᱹᱜ ᱢᱮᱱᱟᱜᱼᱟ ᱚᱱᱟ ᱡᱚᱛᱚ ᱮᱢᱚᱜ ᱯᱮ᱾ ᱢᱮᱱᱫᱚ ᱚᱱᱟ ᱠᱚ ᱮᱢ ᱞᱮᱫ ᱨᱮᱦᱚᱸ ᱩᱱᱠᱩ ᱵᱟᱝ ᱠᱚ ᱵᱮᱱᱟᱣ ᱞᱮᱭᱟ, ᱡᱟᱦᱟᱸ ᱤᱫᱤ ᱠᱟᱛᱮᱫ ᱵᱟᱫᱽᱫᱷᱚ ᱞᱮᱱᱟ ᱠᱚ ᱤᱞᱮᱠᱴᱨᱤ ᱚᱯᱷᱤᱥ ᱜᱷᱮᱨᱟᱣ ᱞᱟᱹᱜᱤᱫ᱾ ᱢᱤᱫ ᱴᱤᱲᱤᱡ ᱢᱤᱫ ᱵᱮᱣᱨᱟ ᱱᱚᱰᱮ ᱜᱮ ᱢᱩᱪᱟᱹᱫ ᱟᱠᱟᱱᱟ᱾ ᱟᱯᱮᱭᱟᱜ ᱠᱷᱚᱵᱚᱨ ᱵᱷᱮᱡᱟᱭ ᱞᱟᱹᱜᱤᱫ ᱪᱮ ᱩᱫᱩᱜ ᱥᱚᱫᱚᱨ ᱞᱟᱹᱜᱤᱫ ᱰᱤᱥᱯᱞᱮ ᱨᱮ ᱧᱮᱞᱚᱜ ᱠᱟᱱ ᱱᱚᱢᱵᱚᱨ ᱨᱮᱯᱮ ᱵᱷᱮᱡᱟ ᱫᱟᱲᱮᱭᱟᱜᱼᱟ᱾ ᱦᱩᱰᱤᱧ ᱢᱟᱨᱟᱝ ᱡᱮᱛᱮ ᱠᱷᱚᱵᱚᱨ ᱟᱵᱚ ᱵᱚ ᱩᱫᱩᱜ ᱥᱚᱫᱚᱨᱟ᱾